ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱜᱩᱡᱽᱨᱟᱴ ᱥᱟᱸᱜᱷᱟᱨ ᱨᱮ ᱢᱮᱱᱟᱭ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱞᱳᱦᱚ ᱢᱟᱱᱚᱵ ᱥᱚᱨᱫᱟᱨ ᱵᱚᱞᱞᱚᱵᱷ ᱵᱷᱟᱭ ᱯᱟᱴᱮᱞᱟᱜ ᱥᱴᱮᱪᱩ ᱚᱯᱷ ᱤᱭᱩᱱᱤᱴᱤ ᱥᱟᱸᱜᱷᱟᱨ ᱠᱮᱫᱟᱭ ᱟᱨ ᱚᱸᱰᱮ ᱵᱟᱦᱟ ᱢᱟᱞᱟᱭ ᱟᱸᱡᱽᱞᱮ ᱟᱞᱟᱭ ᱠᱮᱫᱟ᱾ ᱮᱠᱛᱟ ᱱᱟᱜᱟᱨ ᱨᱮ ᱫᱤᱥᱚᱢ ᱜᱚᱢᱠᱮ ᱫᱚ ᱡᱚᱝᱜᱚᱞ ᱥᱟᱯᱷᱟᱨᱤ ᱦᱚᱸᱭ ᱠᱚᱨᱟᱣ ᱠᱮᱫᱟ᱾ ᱤᱱᱟᱹ ᱛᱟᱭᱚᱢ ᱫᱨᱚᱣᱯᱚᱫᱤ ᱢᱩᱨᱢᱩ ᱫᱚ ᱮᱠᱛᱟ ᱥᱠᱤᱞ ᱰᱮᱵᱷᱞᱚᱯᱢᱮᱱᱴ ᱥᱮᱱᱴᱟᱨ ᱦᱤᱨᱤ ᱠᱮᱫᱟᱭ ᱟᱨ ᱡᱟᱦᱟᱸᱭ ᱠᱚᱠᱚ ᱟᱪᱮᱛᱚᱜ ᱠᱟᱱᱟ ᱩᱱᱠᱩ ᱥᱟᱶ ᱦᱚᱸ ᱫᱤᱥᱚᱢ ᱜᱚᱢᱠᱮ ᱫᱚᱭ ᱜᱟᱞᱢᱟᱨᱟᱣ ᱛᱷᱩᱛᱤ ᱠᱮᱫᱟ᱾ ᱜᱟᱯᱟ ᱫᱤᱥᱚᱢ ᱜᱚᱢᱠᱮ ᱫᱚ ᱜᱟᱱᱫᱷᱤᱱᱚᱜᱚᱨ ᱨᱮ ᱱᱮᱥᱱᱟᱞ ᱯᱷᱚᱨᱮᱱᱥᱤᱠ ᱥᱟᱭᱮᱱᱥᱮᱥ ᱡᱮᱜᱮᱛ ᱵᱤᱨᱫᱟᱹᱜᱟᱲ ᱨᱮᱱᱟᱜ ᱛᱮᱥᱟᱨ ᱥᱮᱨᱢᱟ ᱯᱩᱨᱟᱹᱣ ᱦᱮᱞᱢᱮᱞ ᱨᱮᱭ ᱥᱮᱞᱮᱫᱚᱜᱼᱟ᱾ ᱤᱱᱟᱹ ᱦᱤᱞᱳᱜ ᱜᱮ ᱵᱷᱩᱡᱽ ᱨᱮ ᱥᱨᱤᱛᱤᱵᱚᱱ ᱟᱨᱛᱷᱠᱳᱭᱮᱠ ᱢᱮᱢᱳᱨᱤᱭᱟᱞ ᱦᱚᱸᱭ ᱥᱟᱸᱜᱷᱟᱨ ᱛᱚᱨᱟᱭᱟ᱾ 1 ᱢᱟᱨᱪ ᱦᱤᱞᱳᱜ ᱢᱟᱱᱚᱛᱤᱭᱟᱹ ᱢᱩᱨᱢᱩ ᱫᱚᱭ ᱥᱮᱱᱚᱜᱼᱟ ᱰᱷᱚᱞᱟᱵᱷᱤᱨᱟ ᱨᱮ ᱤᱭᱩᱱᱮᱥᱠᱳ ᱦᱮᱨᱤᱴᱮᱡᱽ ᱥᱟᱭᱤᱴ ᱮ ᱧᱮᱞᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱜᱟᱯᱟ ᱢᱤᱫ ᱢᱟᱦᱟ ᱨᱮ ᱥᱟᱸᱜᱷᱟᱨ ᱨᱮ ᱯᱚᱪᱷᱤᱢ ᱵᱟᱝᱞᱟ ᱨᱮ ᱦᱤᱡᱩᱜ ᱠᱟᱱᱟ᱾ ᱯᱚᱱᱚᱛ ᱥᱟᱸᱜᱷᱟᱨ ᱨᱮ ᱩᱱᱤ ᱫᱚ ᱵᱤᱨᱵᱷᱩᱢ ᱨᱮᱱᱟᱜ ᱛᱟᱨᱟᱯᱤᱴ ᱢᱚᱱᱫᱤᱨ ᱮ ᱦᱤᱨᱤᱭᱟ᱾ ᱤᱱᱟᱹ ᱛᱟᱭᱚᱢ ᱠᱳᱞᱠᱟᱛᱟ ᱨᱮᱱᱟᱜ ᱥᱟᱭᱮᱱᱥ ᱥᱤᱴᱤ ᱚᱰᱤᱴᱳᱨᱤᱭᱟᱢ ᱜᱳᱣᱲᱤᱭᱚ ᱢᱤᱥᱚᱱ ᱛᱷᱟᱯᱚᱱᱟᱣᱤᱡ ᱟᱪᱟᱨᱡᱚ ᱥᱨᱤᱞ ᱵᱷᱚᱠᱛᱤ ᱥᱤᱫᱽᱫᱷᱟᱱᱛᱚ ᱥᱚᱨᱚᱥᱚᱛᱤ ᱜᱳᱥᱟᱢᱤ ᱯᱨᱚᱵᱷᱩᱯᱚᱫᱚᱣᱟᱜ 155 ᱥᱮᱨᱢᱟ ᱯᱩᱨᱟᱹᱣ ᱩᱰᱷᱟᱹᱣᱱᱟ ᱟᱠᱷᱲᱟ ᱨᱮ ᱥᱮᱴᱮᱨᱚᱜᱼᱟ᱾ ᱚᱱᱟ ᱟᱠᱷᱲᱟ ᱢᱩᱪᱟᱹᱫ ᱛᱟᱭᱚᱢ ᱜᱮ ᱥᱚᱦᱚᱫ ᱫᱤᱥᱚᱢ ᱜᱚᱢᱠᱮ ᱫᱚ ᱱᱟᱣᱟ ᱫᱤᱞᱞᱤᱭ ᱨᱩᱣᱟᱹᱲ ᱪᱟᱞᱟᱜᱼᱟ ᱢᱮᱱᱛᱮ ᱵᱟᱲᱟᱭ ᱧᱟᱢ ᱟᱠᱟᱱᱟ᱾ ᱢᱚᱦᱟᱠᱩᱢᱵᱷᱚ ᱫᱚ ᱡᱩᱢᱤᱫ ᱨᱮᱱᱟᱜ ᱢᱟᱦᱟᱡᱚᱜᱽᱜᱚ ᱧᱩᱢ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ, ᱵᱷᱟᱨᱚᱛ ᱫᱚ ᱟᱡᱟᱜ ᱢᱟᱱᱚᱛ ᱤᱫᱤ ᱠᱟᱛᱮ ᱜᱚᱨᱚᱵ ᱮ ᱟᱹᱭᱠᱟᱹᱣ ᱮᱫᱟ᱾ ᱥᱳᱥᱟᱞ ᱢᱤᱰᱤᱭᱟ ᱨᱮᱱᱟᱜ ᱢᱤᱫ ᱵᱞᱚᱜ ᱨᱮ ᱩᱱᱤ ᱫᱚᱭ ᱚᱞ ᱟᱠᱟᱫᱟ, ᱫᱤᱥᱚᱢ ᱫᱚ ᱱᱮ ᱜᱷᱟᱹᱲᱤᱠ ᱢᱤᱫ ᱱᱟᱣᱟ ᱫᱟᱲᱮ ᱥᱮᱫ ᱮ ᱞᱟᱦᱟ ᱤᱫᱤᱜ ᱠᱟᱱᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱵᱚᱱᱚᱫᱚᱞ ᱨᱮᱱᱟᱜ ᱱᱟᱣᱟ ᱡᱩᱜᱽ ᱮᱦᱚᱵ ᱟᱠᱟᱱᱟ, ᱡᱟᱦᱟᱸ ᱫᱚ ᱵᱷᱟᱨᱚᱛ ᱨᱮᱱᱟᱜ ᱱᱟᱣᱟᱱ ᱟᱜᱟᱢ ᱨᱮᱱᱟᱜ ᱠᱟᱹᱦᱱᱤᱭ ᱵᱮᱱᱟᱣᱟ᱾ ᱱᱟᱯᱟᱭ ᱛᱮ ᱢᱟᱦᱟᱠᱩᱢᱵᱷᱚ ᱢᱮᱞᱟ ᱢᱩᱪᱟᱹᱫ ᱮᱱ ᱨᱮ ᱠᱩᱥᱤᱭ ᱥᱚᱫᱚᱨ ᱟᱠᱟᱫᱟ᱾ ᱢᱟᱨᱟᱝ ᱢᱚᱱᱛᱨᱤ ᱫᱚ ᱱᱚᱣᱟ ᱨᱮ ᱥᱟᱥᱚᱱᱤᱭᱟᱹ ᱠᱷᱚᱱ ᱮᱦᱚᱵ ᱠᱟᱛᱮ ᱥᱮᱞᱮᱫ ᱨᱮᱠᱚ ᱛᱟᱦᱮᱸ ᱠᱟᱱ ᱥᱟᱱᱟᱢ ᱠᱚ ᱟᱭᱢᱟᱭ ᱥᱟᱨᱦᱟᱣ ᱟᱠᱟᱫ ᱠᱚᱣᱟ᱾ ᱢᱮᱱ ᱛᱚᱨᱟ ᱞᱮᱠ ᱠᱟᱱᱟ, ᱯᱨᱚᱭᱟᱜᱽᱨᱟᱡᱽ ᱨᱮ 2025 ᱨᱮᱱᱟᱜ ᱢᱚᱦᱟᱠᱩᱢᱵᱷ ᱫᱚ ᱦᱚᱞᱟ ᱧᱤᱫᱟᱹ ᱢᱚᱦᱟ ᱥᱤᱵᱨᱟᱛᱨᱤ ᱨᱮ ᱯᱩᱱᱟᱹᱭ ᱛᱩᱯᱩ ᱠᱟᱛᱮ ᱢᱩᱪᱟᱹᱫ ᱮᱱᱟ᱾ 45 ᱫᱤᱱ ᱫᱷᱩᱨᱤᱭᱟᱹ ᱱᱚᱣᱟ ᱟᱫᱷᱭᱟᱛᱢᱤᱠ ᱢᱚᱦᱟᱢᱤᱞᱚᱱ ᱨᱮ 66 ᱠᱟᱨᱳᱲ 30 ᱞᱟᱠᱷ ᱠᱷᱚᱱ ᱦᱚᱸ ᱵᱟᱹᱲᱛᱤ ᱡᱟᱹᱛᱨᱤ ᱛᱨᱤᱵᱮᱱᱤ ᱱᱟᱹᱭ ᱨᱮᱠᱚ ᱥᱚᱦᱚᱨ ᱥᱮᱴᱮᱨ ᱞᱮᱱᱟ᱾ ᱩᱥᱟᱹᱨᱟ ᱵᱷᱳᱴᱟᱨ ᱛᱟᱹᱞᱤᱠᱟ ᱟᱹᱨᱩ ᱯᱷᱮᱨᱟᱣ ᱟᱨ ᱱᱟᱣᱟᱱᱟᱜ ᱵᱮᱱᱟᱣ ᱠᱟᱹᱢᱤ ᱞᱟᱹᱜᱤᱫ ᱛᱨᱤᱱᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱚᱞ ᱨᱮᱱ ᱠᱟᱹᱢᱤᱭᱟᱹ ᱠᱚ ᱦᱩᱠᱩᱢᱮ ᱮᱢ ᱟᱠᱟᱣᱟᱫ ᱠᱚᱣᱟ᱾ ᱛᱮᱦᱮᱧ ᱱᱮᱛᱟᱡᱤ ᱤᱱᱰᱳᱨ ᱥᱴᱮᱰᱤᱭᱟᱢ ᱨᱮ ᱫᱚᱞᱟᱜ ᱠᱟᱹᱢᱤᱭᱟᱹ ᱥᱚᱵᱷᱟ ᱨᱮ ᱩᱱᱤ ᱫᱚᱭ ᱢᱮᱱ ᱠᱮᱫᱟ, ᱵᱟᱪᱷᱱᱟᱣ ᱞᱟᱦᱟ ᱨᱮᱜᱮ ᱵᱤᱡᱮᱯᱤ ᱫᱚ ᱵᱷᱳᱴᱟᱨ ᱛᱟᱹᱞᱤᱠᱟ ᱨᱮ ᱡᱟᱹᱞᱤᱭᱟᱹᱛᱤ ᱮᱫᱟ᱾ ᱚᱱᱟ ᱴᱮᱠᱟᱣ ᱫᱟᱨᱟᱢ ᱞᱟᱹᱜᱤᱫ ᱵᱟᱪᱷᱱᱟᱣ ᱞᱟᱦᱟ ᱱᱤᱛᱚᱜ ᱠᱷᱚᱱ ᱜᱮ ᱥᱟᱯᱲᱟᱣ ᱞᱟᱹᱜᱤᱫ ᱩᱱᱤ ᱫᱚ ᱵᱩᱛᱷ ᱛᱷᱚᱠ ᱨᱮᱱ ᱠᱟᱹᱢᱤᱭᱟᱹ ᱠᱚᱭ ᱢᱮᱛᱟᱫ ᱠᱚᱣᱟ᱾ ᱢᱚᱢᱚᱛᱟ ᱫᱚᱭ ᱢᱮᱱ ᱠᱮᱫᱟ, ᱵᱟᱪᱷᱱᱟᱣ ᱥᱮᱴᱮᱨ ᱞᱮᱱᱠᱷᱟᱡ ᱜᱮ ᱛᱟᱞᱢᱟ ᱛᱩᱱᱩᱠᱷᱤᱭᱟᱹ ᱜᱟᱶᱛᱟᱭ ᱦᱚᱨᱚᱵᱚᱨᱚ ᱠᱚᱣᱟ᱾ ᱵᱤᱨᱳᱫᱷᱤ ᱫᱚᱞ ᱨᱮᱱ ᱱᱮᱛᱟ ᱠᱚ ᱱᱟᱱᱟ ᱦᱩᱱᱟᱹᱨ ᱵᱷᱟᱵᱽ ᱛᱮᱠᱚ ᱵᱚᱛᱚᱨ ᱦᱚᱪᱚ ᱠᱚᱣᱟ᱾ ᱢᱩᱠᱷᱭᱚᱢᱚᱱᱛᱨᱤ ᱟᱹᱞᱩ ᱨᱮᱱᱟᱜ ᱮᱢᱟᱨᱯᱤ ᱞᱟᱹᱭ ᱯᱟᱥᱱᱟᱣ ᱛᱟᱭᱚᱢ ᱯᱚᱱᱚᱛ ᱥᱚᱨᱠᱟᱨ ᱫᱚ ᱪᱟᱹᱥᱤ ᱴᱷᱮᱡ ᱠᱷᱚᱱ ᱟᱹᱞᱩ ᱠᱤᱨᱤᱧ ᱨᱮᱱᱟᱜ ᱠᱟᱹᱢᱤ ᱦᱚᱨᱟ ᱮᱦᱚᱵ ᱟᱠᱟᱱᱟ᱾ 1 ᱢᱟᱨᱪ ᱠᱷᱚᱱ ᱪᱟᱹᱥᱤ ᱴᱷᱮᱡ ᱠᱷᱚᱱ ᱡᱳᱛᱤ ᱟᱹᱞᱩ ᱠᱤᱨᱤᱧ ᱡᱟᱨᱣᱟ ᱮᱦᱚᱵᱚᱜᱼᱟ ᱢᱮᱱᱛᱮ ᱠᱨᱤᱥᱤ ᱵᱤᱯᱚᱱᱚᱱ ᱫᱚᱯᱛᱚᱨ ᱢᱮᱱ ᱟᱠᱟᱫᱟᱭ᱾ ᱩᱛᱛᱚᱨ ᱵᱚᱝᱜᱚ ᱟᱨ ᱫᱚᱠᱷᱤᱱ ᱵᱚᱝᱜᱚ ᱢᱮᱥᱟ ᱠᱟᱛᱮ ᱜᱩᱴ 12 ᱜᱚᱴᱟᱝ ᱡᱮᱞᱟ ᱨᱮ 31 ᱢᱟᱨᱪ ᱦᱟᱹᱵᱤᱡ ᱱᱚᱣᱟ ᱠᱟᱹᱢᱤ ᱫᱚ ᱪᱟᱞᱟᱜᱼᱟ᱾ ᱯᱩᱨᱵᱚ ᱵᱚᱨᱫᱷᱚᱢᱟᱱ, ᱦᱟᱣᱲᱟ, ᱦᱩᱜᱽᱞᱤ, ᱯᱚᱪᱷᱤᱢ ᱢᱮᱫᱽᱱᱤᱯᱩᱨ, ᱡᱷᱟᱲᱜᱨᱟᱢ, ᱵᱟᱸᱠᱩᱲᱟ, ᱵᱤᱨᱵᱷᱩᱢ, ᱢᱩᱨᱥᱤᱫᱟᱵᱟᱫᱽ, ᱡᱚᱞᱯᱟᱭᱜᱩᱲᱤ, ᱟᱞᱤᱯᱩᱨ ᱫᱩᱣᱟᱨ, ᱠᱳᱪᱵᱤᱦᱟᱨ ᱟᱨ ᱩᱛᱛᱚᱨ ᱫᱤᱱᱟᱡᱽᱯᱩᱨ ᱠᱷᱚᱱ ᱜᱩᱴ 11 ᱞᱟᱠᱷ ᱴᱚᱱ ᱟᱹᱞᱩ ᱠᱚ ᱡᱟᱣᱨᱟᱭᱟ᱾ ᱢᱤᱫ ᱡᱚᱱᱟ ᱪᱟᱹᱥᱤ ᱴᱷᱮᱡ ᱠᱷᱚᱱ ᱡᱟᱹᱥᱛᱤ ᱠᱷᱚᱱ ᱡᱟᱹᱥᱛᱤ 35 ᱠᱩᱭᱤᱱᱴᱟᱞ ᱟᱹᱞᱩ ᱠᱤᱨᱤᱧᱚᱜᱼᱟ᱾ ᱠᱩᱭᱤᱱᱴᱟᱞ ᱯᱤᱪᱷᱤ ᱟᱹᱞᱩ ᱨᱮᱱᱟᱜ ᱜᱚᱱᱚᱝ 900 ᱴᱟᱠᱟ ᱠᱚ ᱮᱢᱟ ᱟᱠᱚᱣᱟ᱾ ᱯᱟᱱᱟᱜᱚᱲ ᱨᱮ ᱥᱤᱸᱜᱮ ᱢᱟᱦᱟ ᱛᱟᱞᱟ ᱧᱤᱫᱟᱹ ᱰᱟᱦᱟᱨ ᱵᱮᱜᱷᱚᱴᱚᱱ ᱛᱮ ᱪᱚᱱᱫᱚᱱᱱᱚᱜᱚᱨ ᱨᱤᱱᱤᱡ ᱛᱤᱨᱞᱟᱹ ᱜᱚᱡ ᱜᱷᱚᱴᱚᱱ ᱨᱮ ᱵᱮᱵᱽᱥᱟᱭᱤ ᱵᱟᱵᱞᱩ ᱡᱟᱫᱚᱵ ᱫᱚ ᱯᱩᱞᱤᱥ ᱠᱚ ᱜᱨᱮᱯᱛᱟᱨ ᱟᱠᱟᱫᱮᱭᱟ᱾ ᱛᱮᱦᱮᱧ ᱛᱤᱠᱤᱱ ᱟᱸᱰᱟᱞ ᱠᱷᱚᱱ ᱩᱱᱤ ᱫᱚᱠᱚ ᱥᱟᱵ ᱠᱮᱫᱮᱭᱟ᱾ ᱪᱚᱱᱫᱚᱱᱱᱚᱜᱚᱨ ᱨᱤᱱᱤᱡ ᱩᱱᱤ ᱦᱚᱲ ᱫᱚ ᱤᱵᱷᱮᱱᱴ ᱢᱮᱱᱮᱡᱽᱢᱮᱱᱴ ᱠᱟᱹᱢᱤᱭᱟᱹ ᱥᱩᱛᱟᱱᱫᱨᱟ ᱪᱚᱴᱴᱳᱯᱟᱫᱷᱟᱭ ᱫᱚ ᱜᱚᱭᱟᱛᱮ ᱢᱤᱫ ᱠᱟᱹᱢᱤ ᱨᱮ ᱥᱮᱱᱚᱜ ᱚᱠᱛᱚ ᱯᱟᱱᱟᱜᱚᱲ ᱨᱮᱱᱟᱜ ᱨᱟᱭᱤᱥ ᱢᱤᱞ ᱪᱟᱸᱜᱟ ᱰᱟᱦᱟᱨ ᱥᱩᱨ ᱨᱮ ᱜᱟᱹᱰᱤ ᱵᱮᱜᱷᱚᱴᱚᱱ ᱛᱮ ᱡᱤᱣᱤ ᱪᱟᱞᱟᱣᱮᱱ ᱛᱟᱭᱟ᱾ ᱜᱟᱹᱰᱤ ᱨᱮᱥᱟᱨᱮᱥᱤ ᱠᱷᱟᱹᱛᱤᱨ ᱱᱚᱣᱟ ᱜᱷᱚᱴᱚᱱ ᱫᱚ ᱦᱩᱭ ᱟᱠᱟᱱᱟ ᱢᱮᱱᱛᱮ ᱟᱥᱟᱱᱥᱳᱞ ᱫᱩᱨᱜᱟᱯᱩᱨ ᱨᱮᱱ ᱯᱩᱞᱤᱥ ᱠᱚ ᱫᱟᱹᱵᱤ ᱟᱠᱟᱫᱟ᱾ ᱦᱟᱣᱲᱟ ᱨᱮᱱᱟᱜ ᱩᱞᱵᱮᱲᱤᱭᱟ ᱨᱮ ᱜᱚᱝᱜᱟᱨᱟᱢᱯᱩᱨ ᱪᱟᱸᱜᱟ ᱦᱚᱨ ᱥᱩᱨ ᱨᱮ ᱦᱚᱞᱟ ᱧᱤᱫᱟᱹ ᱥᱮᱸᱜᱮᱞ ᱡᱩᱸᱰᱤ ᱛᱮ ᱞᱚ ᱛᱚᱨᱚᱡ ᱮᱱᱟ ᱯᱮᱭᱟ ᱫᱚᱠᱟᱱ᱾ ᱢᱤᱫ ᱰᱚᱜᱚᱨ ᱨᱮ ᱵᱟᱲᱟᱭ ᱧᱟᱢ ᱟᱠᱟᱱᱟ, ᱦᱚᱞᱟ ᱧᱤᱫᱟᱹ ᱚᱸᱰᱮᱱ ᱦᱚᱲ ᱥᱮᱸᱜᱮᱞ ᱧᱮᱞᱛᱮ ᱫᱚᱢᱠᱚᱞ ᱠᱚ ᱠᱷᱚᱵᱚᱨᱟᱫ ᱠᱚᱣᱟ᱾ ᱤᱱᱟᱹ ᱛᱟᱭᱚᱢ ᱫᱚᱢᱠᱚᱞ ᱦᱮᱡ ᱠᱟᱛᱮ ᱥᱮᱸᱜᱮᱞ ᱫᱚᱠᱚ ᱤᱬᱤᱡ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ, ᱵᱮᱡᱚᱢᱚᱠᱮᱱ᱾ ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ᱾ ᱟᱢ ᱦᱚᱸ ᱵᱟᱢ ᱥᱮᱴᱮᱨ ᱞᱮᱱ, ᱤᱧ ᱦᱚᱸ ᱵᱟᱹᱧ ᱥᱮᱴᱮᱨ ᱞᱮᱱ, ᱛᱟᱞᱟ ᱠᱩᱞᱦᱤ ᱟᱠᱷᱲᱟ ᱫᱚ ᱵᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱥᱟᱶᱦᱮᱫ ᱟᱠᱷᱲᱟ ᱠᱤᱸᱫᱽᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ, ᱚᱬᱦᱮᱭᱮᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱤᱧᱟᱹᱜ ᱯᱳᱭᱞᱳ ᱚᱱᱚᱬᱦᱮ ᱨᱮᱭᱟᱜ ᱧᱩᱛᱩᱢ ᱫᱚ ᱨᱤᱞᱟᱹᱢᱟᱞᱟ᱾ ᱪᱟᱹᱣᱨᱤᱭᱟᱹ ᱢᱮᱞᱟᱱ ᱢᱮᱞᱟ ᱠᱷᱚᱱ ᱛᱚᱲᱮ ᱥᱩᱛᱟᱹᱢ ᱛᱮ ᱵᱚᱸᱜᱟ ᱵᱩᱨᱩ ᱠᱚ ᱜᱮᱢᱮᱧ ᱜᱮᱢᱮᱧ ᱦᱚᱥᱚᱨ ᱟᱬᱜᱚ ᱥᱤᱠ᱾ ᱰᱤᱜᱤ ᱢᱤᱜᱤ ᱥᱮᱵᱮᱞ ᱥᱚᱦᱟᱱ ᱯᱩᱨᱤ ᱠᱷᱚᱱ ᱜᱮᱢᱮᱧ ᱜᱮᱢᱮᱧ ᱦᱚᱥᱚᱨ ᱟᱬᱜᱚ ᱠᱟᱛᱮᱫ ᱞᱮᱸᱜᱮᱡ ᱞᱮᱸᱜᱮᱡ ᱚᱛᱷᱚᱞ ᱡᱚᱞᱟ ᱫᱟᱜ ᱪᱮᱛᱟᱱ ᱪᱟᱯᱮ ᱟᱠᱟᱱ ᱦᱚᱨᱚ ᱫᱮᱭᱟ ᱨᱮ ᱫᱚᱲᱚᱢ ᱫᱚᱦᱚ ᱫᱷᱟᱹᱨᱛᱤ ᱨᱮᱭᱟᱜ ᱦᱤᱦᱤᱲᱤ ᱯᱤᱯᱤᱲᱤ ᱠᱷᱚᱱ ᱪᱟᱯᱟ ᱠᱤᱭᱟᱹ ᱵᱟᱲᱮ ᱵᱩᱴᱟᱹ ᱥᱮᱡ ᱛᱮ ᱥᱟᱹᱞ ᱥᱟᱨᱟᱢ ᱢᱩᱨᱩᱢ ᱥᱚᱥᱟᱢ ᱵᱟᱹᱭ ᱵᱤᱸᱫᱤ ᱡᱮᱞ ᱛᱚᱨᱦᱚᱫ ᱮᱢᱟᱱ ᱥᱮᱸᱫᱮᱨᱟ ᱠᱟᱨᱮᱠᱟ ᱛᱟᱞᱟᱛᱮ ᱥᱩᱲᱠᱩᱡ ᱠᱷᱟᱸᱰᱮᱨᱟ ᱵᱤᱨ ᱛᱤᱱᱟᱹᱜ ᱯᱟᱨᱚᱢ ᱠᱟᱛᱮ ᱟᱹᱛᱩ ᱥᱮᱱᱟᱜ ᱥᱤᱸᱡᱚ ᱥᱩᱲᱟᱹ ᱜᱤᱨᱩ ᱵᱟᱦᱟ ᱱᱤᱞ ᱱᱟᱹᱭ ᱟᱲᱮ ᱟᱲᱮ ᱛᱮ ᱵᱮᱱᱟᱣ ᱨᱟᱠᱟᱵ ᱟᱹᱰᱤ ᱞᱤᱠᱷᱚᱱ ᱜᱚᱲᱦᱚᱱ ᱦᱚᱨᱚᱯᱯᱟ ᱢᱚᱡᱽ ᱫᱟᱸᱫᱮᱨ ᱢᱟᱭᱟ ᱢᱟᱪᱩ ᱢᱮᱥᱳᱯᱚᱴᱮᱢᱤᱭᱟ ᱫᱟᱬᱟ ᱯᱩᱨᱟᱹᱣ ᱠᱟᱛᱮ ᱪᱤᱨᱩ ᱪᱟᱹᱭ ᱪᱟᱢᱯᱟ ᱠᱩᱸᱫᱟᱹᱦᱟᱹᱨᱤ ᱴᱨᱚᱭ ᱵᱮᱵᱤᱞᱚᱱ ᱡᱮᱨᱩᱡᱟᱞᱮᱢ ᱱᱟᱜᱟᱨ ᱠᱚᱨᱮ ᱴᱩᱸᱰᱟᱹᱝ ᱴᱩᱸᱰᱟᱹᱝ ᱦᱤᱯᱤᱲ ᱦᱤᱯᱤᱲ ᱦᱮᱥᱟᱜ ᱵᱩᱴᱟᱹ ᱵᱟᱲᱮ ᱵᱩᱴᱟᱹ ᱫᱷᱤᱨᱤ ᱜᱷᱩᱴᱩ ᱦᱟᱨᱟ ᱫᱟᱛᱟ ᱵᱩᱨᱩ ᱫᱟᱸᱫᱮᱨ ᱠᱚᱨᱮ ᱟᱨᱦᱚᱸ ᱫᱷᱚᱱ ᱠᱩᱫᱽᱨᱟᱹ ᱵᱚᱸᱜᱟ ᱛᱷᱟᱱ ᱟᱫᱤᱥ ᱟᱵᱵᱟ ᱥᱚᱨᱮᱥ ᱥᱚᱱᱮᱜᱚᱲ ᱠᱷᱟᱹᱫᱟᱹᱱ ᱡᱳᱦᱟᱱᱮᱥᱵᱟᱨᱜᱽ ᱟᱨ ᱦᱤᱨᱟᱹ ᱠᱷᱟᱹᱫᱟᱹᱱ ᱠᱤᱢᱢᱟᱱᱤ ᱫᱟᱬᱟ ᱠᱟᱛᱮ ᱯᱷᱚᱨᱟᱛ ᱱᱟᱹᱭ ᱟᱲᱮ ᱨᱮᱭᱟᱜ ᱠᱟᱨᱵᱟᱞᱟ ᱰᱟᱹᱦᱤ ᱥᱮᱡ ᱛᱮ ᱥᱟᱦᱟᱨᱟ ᱜᱤᱛᱤᱞ ᱥᱟᱹᱢᱩᱫ ᱯᱟᱭᱨᱟ ᱯᱟᱨᱚᱢ ᱠᱟᱛᱮ ᱥᱤᱧ ᱫᱩᱣᱟᱹᱨ ᱵᱟᱹᱭ ᱫᱩᱣᱟᱹᱨ ᱛᱮ ᱩᱰᱩᱝ ᱠᱟᱛᱮ ᱡᱷᱟᱨᱱᱟ ᱫᱷᱟᱨᱟ ᱡᱤᱣᱤ ᱡᱟᱝ ᱵᱟᱦᱟ ᱠᱟᱛᱮ ᱥᱤᱧ ᱥᱟᱜ ᱫᱷᱤᱨᱤ ᱠᱟᱯᱟᱴ ᱨᱮ ᱥᱤᱧ ᱮᱥᱮᱫ ᱠᱟᱛᱮ ᱵᱟᱲᱮ ᱢᱟ ᱞᱟᱲᱮ ᱨᱮ ᱞᱟᱸᱜᱟ ᱠᱩᱞᱮ ᱥᱟᱦᱮᱫ ᱞᱮᱠᱟ ᱥᱮᱸᱜᱮᱫ ᱥᱮᱸᱜᱮᱫ ᱤᱧ ᱥᱟᱦᱮᱫ ᱮᱫᱟ᱾ ᱡᱤᱣᱤ ᱨᱮ ᱫᱟᱨᱟᱭ ᱠᱟᱱ ᱡᱮᱢᱚᱱ ᱠᱟᱞ ᱥᱩᱧᱡᱷᱟᱹ ᱵᱮᱲᱟ᱾ ᱩᱱᱫᱚ ᱦᱮᱸᱫᱮ ᱧᱩᱲᱩᱫᱷᱩᱡ ᱡᱤᱣᱤ ᱜᱟᱲ ᱨᱮ ᱫᱮᱵᱷᱮ ᱢᱟᱹᱞᱤ ᱥᱮᱯᱮᱧ ᱠᱟᱛᱮ ᱛᱤᱨᱮ ᱥᱩᱜᱩᱢᱮ ᱥᱩᱜᱩᱢ ᱦᱮᱡ ᱮᱱ ᱜᱚᱸᱥᱟᱭ ᱮᱨᱟ ᱞᱮᱠᱟ᱾ ᱵᱟᱝ ᱫᱚ ᱪᱟᱹᱣᱨᱤᱭᱟᱹ ᱢᱮᱞᱟ, ᱵᱟᱝ ᱫᱚ ᱱᱤᱪᱚᱞ ᱵᱟᱦᱟ ᱜᱟᱲ ᱠᱷᱚᱱᱟᱝ ᱨᱤᱞᱟᱹᱢᱟᱞᱟ᱾ ᱛᱮᱦᱮᱸ ᱛᱮᱦᱮᱸ ᱧᱤᱫᱟᱹ ᱪᱟᱸᱫᱚ ᱥᱤᱠ ᱨᱮᱭᱟᱲ ᱢᱚᱱᱮ, ᱯᱤᱨᱤᱞ ᱯᱤᱨᱤᱞ ᱵᱮᱲᱟᱭ ᱨᱟᱠᱟᱵ ᱞᱮᱠᱟ ᱢᱟᱹᱦᱤᱨ ᱢᱩᱠᱷᱟᱹᱱ ᱛᱟᱞᱟ᱾ ᱟᱭᱱᱚᱢ ᱠᱟᱡᱚᱞᱟᱱᱟᱜ ᱢᱮᱫ ᱨᱮ ᱠᱟᱣᱮᱫ ᱵᱤᱞᱤ ᱥᱤᱱᱟᱹᱢ ᱢᱮᱫ ᱠᱩᱴᱤ, ᱯᱚᱨᱵᱟᱞ ᱢᱚᱛᱤ ᱞᱮᱠᱟ ᱞᱩᱴᱤ, ᱵᱤᱫᱞᱟᱹᱭ ᱩᱵ ᱫᱚ ᱠᱩᱫᱮ ᱨᱤᱢᱤᱞ ᱧᱤᱫᱟᱹ᱾ ᱡᱟᱰᱟᱢ ᱡᱟᱰᱟᱢ ᱥᱮᱸᱜᱮᱞ ᱡᱟᱹᱲᱤᱛᱮ ᱯᱟᱲᱟᱜ ᱵᱷᱤᱨᱚ ᱵᱷᱚᱨᱚ ᱵᱚᱥᱢᱚᱛᱟ ᱨᱮ ᱡᱮᱢᱚᱱ ᱥᱮᱨᱢᱟ ᱠᱷᱚᱱᱟᱝ ᱫᱟᱜ ᱮ ᱫᱟᱨᱟᱢ ᱟᱹᱜᱩᱭᱟ ᱥᱩᱜᱤ, ᱚᱱᱠᱟ ᱜᱮ ᱩᱱᱤ ᱫᱟᱨᱟᱢ ᱟᱹᱜᱩ ᱠᱮᱫᱟ ᱡᱤᱣᱤ ᱨᱮ ᱥᱟᱹᱜᱩᱱ ᱡᱟᱹᱲᱤ᱾ ᱩᱱᱫᱚ ᱡᱟᱝ ᱵᱟᱦᱟᱣᱟᱠᱟᱱ ᱡᱤᱣᱤ ᱡᱟᱜᱽᱣᱟᱨ ᱨᱟᱠᱟᱵ ᱠᱟᱛᱮ ᱧᱩᱛ ᱧᱤᱫᱟᱹ ᱰᱤᱜᱤ ᱢᱤᱜᱤ ᱫᱮᱣ ᱦᱮᱢᱟᱞᱤ ᱥᱮᱯᱮᱧ ᱠᱟᱛᱮ ᱛᱤᱨᱮ ᱥᱚᱛᱚ ᱤᱫᱤ ᱠᱤᱫᱤᱧᱟᱭ ᱥᱩᱜᱩᱢᱮ ᱥᱩᱜᱩᱢ, ᱰᱤᱜᱤ ᱢᱤᱜᱤ ᱢᱟᱨᱥᱟᱞ ᱯᱩᱨᱤ ᱥᱮᱡ ᱡᱤᱣᱤ ᱜᱟᱛᱮ ᱤᱧᱤᱡ ᱨᱤᱞᱟᱹᱢᱟᱞᱟ᱾ ᱤᱧᱟᱹᱜ ᱫᱚᱥᱟᱨ ᱚᱱᱚᱬᱦᱮ ᱨᱮᱭᱟᱜ ᱧᱩᱛᱩᱢ ᱫᱚ ᱢᱤᱫ ᱫᱷᱟᱣ ᱨᱩᱣᱟᱹᱲ ᱦᱤᱡᱩᱜ ᱢᱮ᱾ ᱥᱨᱤᱡᱚᱱ ᱯᱩᱨᱤ ᱨᱮᱭᱟᱜ ᱡᱚᱛᱚ ᱠᱤᱪᱷᱩ ᱥᱟᱞᱟᱜ ᱛᱚᱯᱚᱞ ᱟᱠᱟᱱ ᱥᱟᱹᱜᱟᱹᱭ ᱛᱚᱯᱟᱜ ᱠᱟᱛᱮ, ᱡᱤᱣᱤ ᱨᱮᱭᱟᱜ ᱥᱮᱵᱮᱞ ᱡᱚᱛᱚ ᱠᱟᱥᱟ ᱠᱟᱛᱮ, ᱮᱠᱞᱟ ᱜᱮ ᱤᱧ ᱵᱟᱹᱜᱤ ᱠᱟᱛᱮ, ᱰᱩᱞᱩᱝ ᱰᱩᱞᱩᱝ ᱪᱟᱞᱟᱣᱮᱱᱟᱢ ᱥᱩᱜᱩᱢ ᱥᱩᱜᱩᱢ, ᱥᱩᱨᱩ ᱵᱟᱹᱞᱤ ᱱᱟᱹᱭ ᱛᱮ ᱢᱟᱜᱟᱲ ᱜᱩᱯᱤ᱾ ᱟᱢ ᱵᱟᱹᱱᱩᱜ ᱢᱮᱛᱮ ᱡᱤᱣᱤ ᱚᱲᱟᱜ ᱤᱧᱟᱹᱜ ᱨᱚᱦᱚᱲ ᱜᱟᱰᱟ ᱞᱮᱠᱟ ᱱᱤᱥᱩᱱ ᱟᱠᱟᱱ ᱛᱤᱧᱟᱹ᱾ ᱵᱤᱪᱷᱚᱠ ᱨᱮᱭᱟᱜ ᱥᱮᱸᱜᱮᱞ ᱡᱟᱹᱲᱤ ᱫᱟᱜ ᱛᱮ ᱨᱚᱝᱜᱚ, ᱞᱚᱥᱟᱨᱮᱡ ᱡᱤᱣᱤ ᱨᱮᱭᱟᱜ ᱪᱤᱛᱟᱹᱨ ᱢᱟᱞᱟ, ᱡᱟᱫᱚ ᱯᱟᱹᱴᱠᱟᱹᱨ ᱛᱤᱛᱤᱧ ᱠᱩᱞᱟᱢ ᱠᱟᱱᱟ᱾ ᱤᱧᱟᱹᱜ ᱡᱤᱣᱤ ᱡᱷᱟᱨᱱᱟ ᱠᱷᱚᱱᱟᱝ ᱵᱷᱩᱞᱠᱟᱹᱣ ᱚᱰᱚᱝ ᱨᱚᱫᱷᱚᱱ ᱨᱟᱦᱟ ᱨᱟᱹᱲ ᱛᱮ ᱚᱸᱰᱮᱭ ᱵᱤᱱᱛᱤᱭᱟᱢᱟ᱾ ᱥᱟᱥᱟᱝ ᱜᱟᱵᱟᱣ ᱛᱷᱟᱹᱨᱤ ᱫᱟᱜ ᱩᱭᱩᱝ ᱠᱟᱛᱮ ᱡᱟᱫᱚ ᱯᱟᱹᱴᱠᱟᱹᱨᱮ ᱞᱟᱹᱭ ᱟᱢᱟᱜ ᱠᱷᱚᱵᱚᱨ, ᱱᱟᱭᱛᱮ ᱱᱟᱯᱟᱭ ᱛᱮ ᱵᱟᱲᱮ ᱚᱸᱰᱮᱢ ᱥᱮᱴᱮᱨ ᱟᱠᱟᱱ᱾ ᱵᱤᱱᱛᱤ ᱵᱟᱠᱷᱮᱲ ᱠᱟᱛᱮ ᱟᱨᱦᱚᱸᱭ ᱢᱮᱱ, ᱚᱸᱰᱮ ᱟᱢ ᱛᱚ ᱟᱹᱰᱤ ᱱᱟᱯᱟᱭ ᱜᱮᱭᱟᱢ, ᱛᱚᱵᱮ ᱤᱧ ᱛᱚ ᱱᱚᱰᱮ ᱵᱟᱹᱱᱩᱧᱟ ᱱᱟᱯᱟᱭ᱾ ᱟᱢ ᱵᱮᱜᱚᱨ ᱱᱟᱯᱟᱭ ᱪᱤᱠᱟᱹᱛᱤᱧ ᱛᱟᱦᱮᱱ? ᱥᱩᱡ ᱰᱟᱹᱰᱤ ᱫᱟᱜ ᱞᱮᱠᱟ ᱱᱟᱯᱟᱭ ᱨᱤᱞᱟᱹᱢᱟᱞᱟ᱾ ᱟᱢ ᱵᱟᱝᱛᱮ ᱡᱤᱣᱤ ᱨᱮᱭᱟᱜ ᱡᱚᱛᱚ ᱠᱤᱪᱷᱩ ᱡᱷᱟᱲᱜᱟᱣ ᱧᱩᱨᱩᱜ ᱫᱟᱨᱮ ᱥᱟᱠᱟᱢ ᱥᱤᱠ ᱛᱟᱢ ᱛᱟᱥᱮ ᱛᱟᱨᱟᱞ ᱵᱟᱥᱟᱞ᱾ ᱤᱧ ᱫᱚ ᱟᱢ ᱴᱩᱣᱟᱹᱨ ᱠᱟᱞᱚᱜ ᱵᱟᱞᱚᱜ ᱢᱤᱱᱟᱹᱧᱟ ᱮᱠᱞᱟ ᱰᱩᱞᱩᱝ ᱰᱩᱞᱩᱝ᱾ ᱠᱷᱟᱹᱞᱤ ᱟᱢ ᱜᱮ ᱫᱤᱥᱟᱹ ᱫᱤᱥᱟᱹ ᱡᱟᱝ ᱵᱟᱦᱟᱣᱟᱠᱟᱱ ᱡᱤᱣᱤ ᱫᱚ ᱤᱧᱟᱹᱜ ᱥᱤᱸᱜᱤ ᱧᱤᱫᱟᱹ ᱩᱨᱩ ᱠᱚᱸᱰᱮᱞ ᱨᱟᱜ ᱨᱚᱫᱷᱚᱱᱟᱭ᱾ ᱜᱟᱹᱦᱤᱨ ᱱᱤᱪᱚᱞ ᱵᱮᱲᱟ ᱨᱮ ᱩᱭᱦᱟᱹᱨ ᱦᱤᱡᱩᱜ ᱥᱮᱫᱟᱭᱟᱜ ᱩᱠᱩ ᱮᱱᱮᱡ ᱫᱩᱞᱟᱹᱲ ᱪᱮᱨᱮᱡ᱾ ᱜᱷᱟᱱᱮ ᱫᱚ ᱡᱷᱟᱞᱠᱟᱣᱟᱹᱧᱟ ᱢᱮᱫ ᱯᱮᱨᱮᱡ ᱟᱢᱟᱜ ᱦᱟᱹᱥᱤᱞ ᱵᱮᱞᱮ ᱢᱟᱹᱦᱤᱨ ᱢᱩᱠᱷᱟᱹᱱ᱾ ᱩᱨᱩ ᱵᱷᱟᱶᱟᱨ ᱞᱮᱠᱟ ᱢᱮᱫ ᱠᱩᱴᱤ ᱢᱩᱞᱩᱜ ᱪᱟᱸᱫᱚ ᱥᱤᱡ ᱢᱩᱨᱩᱫ ᱵᱟᱦᱟ ᱞᱩᱴᱤ᱾ ᱜᱷᱟᱱᱮ ᱫᱚ ᱦᱤᱥᱤᱫ ᱦᱚᱭ ᱛᱮ ᱦᱮᱞᱠᱟᱣ ᱦᱤᱡᱩᱜ ᱢᱤᱨᱩ ᱪᱮᱬᱮ ᱥᱤᱠ ᱟᱢᱟᱜ ᱨᱚᱲ ᱟᱲᱟᱝ᱾ ᱟᱨᱦᱚᱸ ᱠᱩᱭᱞᱤ ᱠᱩᱦᱩ ᱨᱟᱹᱲ ᱫᱚ ᱟᱢᱟᱜ ᱡᱤᱣᱤ ᱨᱮᱭᱟᱜ ᱠᱩᱰᱟᱹᱢ ᱨᱮ ᱛᱟᱨ ᱠᱚ ᱛᱚᱨᱟ᱾ ᱩᱱ ᱫᱚ ᱡᱤᱣᱤ ᱠᱷᱟᱫ ᱵᱟᱫᱟᱣ ᱠᱟᱛᱮ, ᱢᱮᱫ ᱰᱟᱹᱰᱤ ᱯᱮᱨᱮᱡ ᱠᱟᱛᱮ, ᱡᱷᱤᱸᱜᱟᱹ ᱪᱚᱯᱟ ᱥᱤᱠ ᱨᱚᱦᱚᱲ ᱡᱚᱦᱟ ᱥᱮᱡ ᱛᱮ ᱥᱮᱛᱮᱧ ᱩᱰᱩᱝᱚᱜᱼᱟ ᱢᱮᱫ ᱫᱟᱜ᱾ ᱡᱤᱭᱚᱱ ᱢᱚᱨᱚᱱ ᱨᱮᱭᱟᱜ ᱫᱚᱵᱟᱴᱤ ᱨᱮ ᱡᱟᱝ ᱵᱟᱦᱟᱣᱟᱠᱟᱱ ᱡᱤᱣᱤ ᱦᱚᱵᱚᱨ ᱠᱟᱛᱮᱫ ᱢᱤᱱᱟᱹᱧᱟ ᱥᱩᱨᱩᱵᱟᱹᱞᱤ ᱱᱟᱹᱭ ᱟᱲᱮᱨᱮ ᱟᱢᱟᱜ ᱪᱟᱞᱟᱜ ᱦᱚᱨ ᱜᱮ ᱠᱚᱭᱚᱜ ᱠᱟᱛᱮ᱾ ᱱᱚᱰᱮ ᱠᱷᱚᱱᱤᱧ ᱠᱳᱞᱟᱢ ᱠᱟᱱᱟ ᱡᱩᱨᱤ, ᱡᱤᱣᱤ ᱨᱮᱭᱟᱜ ᱢᱩᱪᱟᱹᱫ ᱥᱟᱱᱟ ᱫᱚ ᱛᱤᱧ᱾ ᱦᱟᱡᱟᱨ ᱵᱟᱨ ᱦᱚᱸ ᱵᱟᱝ, ᱵᱟᱨ ᱵᱟᱨ ᱦᱚᱸ ᱵᱟᱝ, ᱮᱠᱮᱱ ᱢᱤᱫ ᱫᱷᱟᱣ ᱢᱤᱫ ᱜᱷᱟᱹᱲᱤᱡ ᱞᱟᱹᱜᱤᱫ ᱤᱧ ᱥᱩᱨ ᱛᱮ ᱦᱤᱡᱩᱜ ᱢᱮ ᱫᱮᱞᱟ᱾ ᱱᱤᱛ ᱵᱟᱝ ᱨᱮᱦᱚᱸ, ᱫᱷᱤᱱᱟᱹᱱ ᱵᱟᱝ ᱨᱮᱦᱚᱸ, ᱦᱟᱯᱮᱱ ᱢᱤᱫ ᱫᱤᱱ, ᱡᱟᱦᱟᱸ ᱛᱤᱥ ᱵᱟᱝᱠᱷᱟᱱ, ᱱᱚᱣᱟ ᱫᱷᱟᱹᱨᱛᱤ ᱨᱮ ᱡᱟᱦᱟᱸ ᱛᱤᱱ ᱫᱤᱱᱤᱧ ᱛᱟᱦᱮᱱ, ᱚᱱᱟ ᱢᱩᱪᱟᱹᱫ ᱫᱤᱱ ᱦᱟᱹᱵᱤᱡ ᱦᱚᱸ ᱦᱤᱡᱩᱜ ᱢᱮᱜᱮ᱾ ᱡᱟᱦᱟᱸᱭ ᱡᱩᱫᱤ ᱟᱢ ᱫᱚ ᱚᱸᱰᱮ ᱟᱹᱥᱩᱞ ᱪᱮᱬᱮ ᱞᱮᱠᱟ ᱥᱚᱱᱟ ᱠᱷᱟᱧᱪᱟ ᱨᱮᱠᱚ ᱫᱚᱦᱚ ᱟᱠᱟᱫ ᱢᱮ ᱨᱮᱦᱚᱸ, ᱥᱚᱱᱟ ᱠᱷᱟᱧᱪᱟ ᱨᱟᱹᱯᱩᱫ ᱠᱟᱛᱮᱫ, ᱵᱟᱝᱠᱷᱟᱱ ᱥᱚᱱᱟ ᱢᱮᱲᱦᱮᱫ ᱥᱤᱠᱲᱤ ᱛᱮᱠᱚ ᱛᱚᱞ ᱪᱷᱟᱸᱫᱟ ᱟᱠᱟᱫ ᱢᱮ ᱨᱮᱦᱚᱸ, ᱥᱚᱱᱟ ᱢᱮᱲᱦᱮᱫ ᱥᱤᱠᱲᱤ ᱛᱚᱯᱟᱜ ᱠᱟᱛᱮᱫ, ᱟᱨᱦᱚᱸ ᱫᱷᱤᱨᱤ ᱵᱩᱨᱩ ᱛᱟᱸᱫᱮᱨ ᱨᱮᱭᱟᱝ ᱞᱤᱠᱷᱚᱱ ᱜᱚᱲᱦᱚᱱ ᱥᱟᱛ ᱠᱟᱯᱟᱴ ᱵᱷᱤᱛᱟᱹᱨ ᱥᱤᱧ ᱮᱥᱮᱫ ᱫᱚᱦᱚ ᱟᱠᱟᱫ ᱢᱮ ᱨᱮᱦᱚᱸ ᱠᱚ, ᱥᱤᱧ ᱫᱩᱣᱟᱹᱨ ᱵᱟᱹᱭ ᱫᱩᱣᱟᱹᱨ ᱨᱮᱭᱟᱝ ᱡᱷᱚᱛᱚ ᱫᱷᱤᱨᱤ ᱠᱟᱣᱟᱨ ᱫᱷᱤᱨᱤ ᱠᱟᱯᱟᱴ ᱛᱟᱲᱟᱣ ᱨᱟᱹᱯᱩᱫ ᱫᱷᱟᱹᱥᱩᱲ ᱠᱟᱛᱮᱫ ᱮᱠᱷᱮᱱ ᱢᱤᱫ ᱫᱷᱟᱣ ᱢᱤᱫ ᱜᱷᱟᱹᱲᱤᱡ ᱞᱟᱹᱜᱤᱫ ᱤᱧ ᱥᱩᱨᱛᱮ ᱦᱤᱡᱩᱜ ᱢᱮᱥᱮ ᱫᱮᱞᱟ᱾ ᱤᱧᱟᱹᱜ ᱛᱮᱥᱟᱨ ᱚᱱᱚᱬᱦᱮ ᱨᱮᱭᱟᱜ ᱧᱩᱛᱩᱢ ᱫᱚ ᱠᱟᱹᱨᱤ ᱱᱟᱜᱤᱱ᱾ ᱟᱹᱪᱤᱨ ᱯᱟᱹᱪᱤᱨ ᱦᱟᱨᱟᱫᱟᱛᱟ ᱵᱩᱨᱩ ᱞᱮᱠᱟ ᱫᱟᱨᱦᱟᱨᱟ ᱵᱩᱨᱩ ᱫᱟᱸᱫᱮᱨ ᱥᱟᱢᱟᱝ, ᱡᱚᱨᱚ ᱵᱟᱲᱮ ᱵᱩᱴᱟᱹᱨᱮ ᱵᱮᱞ ᱯᱟᱞᱟᱠ ᱞᱮᱠᱟ ᱢᱮᱞᱟᱱ ᱪᱟᱹᱴᱟᱹᱱ ᱫᱷᱤᱨᱤ ᱪᱮᱛᱟᱱ ᱵᱚᱦᱚᱜ ᱡᱟᱴᱟ ᱫᱤᱯᱤᱞ ᱠᱟᱛᱮᱫ, ᱯᱚᱠᱚᱜ ᱨᱚᱴᱮ ᱞᱮᱠᱟ ᱰᱮᱵᱮ ᱰᱮᱵᱮ ᱞᱟᱡ ᱟᱛᱮᱫ ᱴᱷᱟᱸᱭ ᱫᱩᱲᱩᱵ ᱛᱷᱤᱨ ᱢᱮᱱᱟᱭ ᱢᱤᱫ ᱥᱟᱹᱫᱷᱩ ᱢᱟᱦᱟᱨᱟᱡᱽ᱾ ᱵᱮᱲᱦᱟᱭ ᱛᱮ ᱫᱩᱲᱩᱵ ᱛᱷᱟᱨᱮ ᱛᱷᱟᱨ ᱪᱮᱞᱟ ᱠᱚᱲᱟ ᱠᱚ ᱥᱟᱢᱟᱝ ᱢᱟᱹᱦᱤᱨ ᱟᱲᱟᱝ ᱛᱮᱭ ᱢᱮᱱ, ᱱᱚᱣᱟ ᱫᱷᱤᱨᱤ ᱫᱟᱸᱫᱮᱨ ᱨᱮᱭᱟᱜ ᱥᱟᱛ ᱠᱟᱯᱟᱴ ᱵᱷᱤᱛᱟᱹᱨ ᱟᱞᱟᱱ ᱵᱤᱞᱟᱹᱱ ᱫᱷᱤᱨᱤ ᱥᱩᱸᱫᱽ ᱨᱮ ᱢᱮᱱᱟᱭ ᱢᱤᱫ ᱢᱟᱨᱟᱝ ᱰᱷᱤᱝᱠᱤ ᱞᱮᱠᱟᱱ ᱠᱟᱹᱨᱤ ᱱᱟᱜᱤᱱ᱾ ᱱᱤᱥᱩᱱ ᱯᱮᱨᱮᱡ ᱵᱮᱦᱞᱟᱝ ᱧᱩᱛᱟᱹᱛ ᱨᱮ ᱦᱟᱴᱟᱜ ᱞᱮᱠᱟ ᱰᱷᱟᱯ ᱰᱷᱟᱯ ᱯᱟᱥᱟᱲ ᱠᱟᱛᱮᱫ ᱰᱤᱜᱤ ᱢᱤᱜᱤ ᱡᱩᱞᱩᱜ ᱫᱮᱣᱦᱮ ᱞᱮᱠᱟᱱ ᱢᱚᱱᱤ ᱨᱟᱹᱥᱠᱟᱹ ᱥᱟᱞᱟᱜ ᱫᱤᱯᱤᱞ ᱠᱟᱛᱮ ᱩᱱᱤ ᱥᱟᱲ ᱯᱚᱨᱟᱭᱱᱤ ᱦᱚᱭᱛᱮ ᱫᱚᱞᱮ ᱮᱱᱮᱡ ᱞᱮᱠᱟ ᱢᱚᱱ ᱠᱩᱥᱤ ᱞᱮᱣᱮᱨ ᱠᱚᱫᱚᱨ ᱮᱱᱮᱡ ᱮᱱᱮᱡ ᱛᱮ ᱞᱮᱧᱵᱚᱧᱮ ᱩᱰᱩᱝ ᱵᱚᱞᱚᱱᱟ᱾ ᱩᱱᱤ ᱰᱷᱤᱝᱠᱤ ᱞᱮᱠᱟᱱ ᱠᱟᱹᱨᱤ ᱱᱟᱜᱤᱱ ᱥᱟᱛ ᱠᱟᱯᱟᱴ ᱛᱮ ᱥᱤᱧ ᱮᱥᱮᱫ ᱠᱟᱛᱮᱫ ᱱᱚᱣᱟ ᱵᱩᱨᱩᱥᱩᱱ ᱵᱩᱨᱩ ᱫᱟᱸᱫᱮᱨ ᱠᱷᱚᱱᱟᱝ ᱥᱮᱨᱢᱟ ᱨᱮ ᱡᱩᱞᱩᱜ ᱰᱤᱜᱤᱢᱤᱜᱤ ᱥᱤᱧ ᱵᱚᱸᱜᱟ ᱥᱟᱢᱟᱝ ᱫᱤᱥᱚᱢ ᱫᱤᱥᱩᱣᱟᱹ ᱛᱟᱞᱟᱧ ᱩᱰᱩᱝᱮᱭᱟ ᱠᱟᱢᱨᱩ ᱜᱩᱨᱩ ᱞᱮᱠᱟ ᱡᱷᱟᱨᱱᱤ ᱢᱟᱱᱛᱟᱨᱟᱛᱮ᱾ ᱚᱱᱟ ᱠᱟᱛᱷᱟ ᱟᱸᱡᱚᱢ ᱠᱟᱛᱮ ᱪᱮᱞᱟ ᱠᱚᱲᱟ ᱠᱚ ᱡᱚᱛᱚ ᱠᱩᱥᱤᱛᱮ ᱨᱟᱹᱥᱠᱟᱹᱛᱮ ᱪᱷᱟᱜ ᱪᱷᱩᱨ ᱠᱟᱛᱮ ᱠᱩᱨᱩ ᱠᱩᱨᱩ ᱰᱷᱟᱠ ᱴᱟᱢᱟᱠ ᱜᱚᱜ ᱠᱟᱛᱮᱫ, ᱥᱚᱨᱚᱜᱽ ᱢᱚᱧᱪᱚ ᱯᱟᱛᱟᱞ ᱫᱩᱞ ᱫᱩᱞᱟᱹᱣ ᱠᱟᱛᱮᱫ, ᱟᱛᱳ ᱨᱮᱭᱟᱜ ᱠᱩᱪᱤᱛ ᱠᱩᱞᱦᱤ ᱠᱩᱞᱦᱤ ᱛᱮ, ᱨᱟᱡᱽ ᱱᱟᱜᱟᱨ ᱨᱮᱭᱟᱜ ᱰᱟᱦᱟᱨ ᱰᱟᱦᱟᱨ ᱛᱮ ᱚᱱᱟ ᱵᱮᱣᱨᱟ ᱜᱮᱠᱚ ᱟᱥᱮᱱ ᱵᱟᱲᱟ ᱠᱮᱫ᱾ ᱱᱚᱣᱟ ᱠᱟᱛᱷᱟ ᱟᱸᱡᱚᱢ ᱠᱟᱛᱮᱫ ᱫᱤᱥᱚᱢ ᱫᱤᱥᱩᱣᱟᱹ ᱡᱚᱛᱚ ᱨᱟᱹᱥᱠᱟᱹ ᱡᱟᱞᱟ ᱛᱮᱠᱚ ᱪᱷᱤᱞᱵᱤᱞᱟᱹᱣᱮᱱ᱾ ᱠᱩᱧᱜᱷᱟᱴ, ᱰᱟᱹᱰᱤᱜᱷᱟᱴ, ᱠᱩᱰᱟᱹᱢ ᱥᱟᱛᱮ ᱠᱚᱨᱮ ᱢᱤᱫᱴᱮᱱ ᱠᱟᱛᱷᱟ ᱜᱮᱠᱚ ᱢᱮᱱ ᱵᱟᱲᱟ ᱠᱮᱫᱟ, ᱱᱮᱰᱟ ᱜᱚᱴᱟ ᱫᱤᱱ ᱨᱮᱜᱮ ᱥᱮᱴᱮᱨ ᱠᱟᱛᱮᱫ ᱚᱸᱰᱮ ᱢᱮᱫ ᱛᱮᱜᱮ ᱧᱮᱞ ᱦᱩᱭᱩᱜᱼᱟ᱾ ᱱᱮᱰᱟ ᱜᱚᱴᱟ ᱫᱤᱱ ᱟᱹᱣᱨᱤ ᱟᱸᱜᱟᱜ ᱛᱮᱜᱮ ᱯᱟᱛᱟ ᱧᱮᱧᱮᱞ ᱦᱚᱲ ᱠᱚ ᱞᱮᱠᱟ ᱨᱚᱢᱡᱷᱚᱢ ᱥᱟᱡᱟᱣ ᱠᱟᱛᱮᱫ ᱚᱛᱮ ᱡᱟᱯᱟᱜ ᱫᱷᱩᱛᱤ ᱡᱚᱦᱚᱨ ᱡᱚᱦᱚᱨ ᱠᱟᱥᱚ ᱠᱟᱛᱮᱫ ᱜᱮᱢᱮᱡ ᱜᱮᱢᱮᱡ ᱞᱩᱢᱟᱹᱝ ᱥᱟᱹᱲᱤ ᱵᱟᱸᱫᱮ ᱠᱟᱛᱮᱫ ᱞᱩᱵᱩᱭ ᱞᱩᱵᱩᱭ ᱞᱩᱢᱟᱹᱝ ᱪᱟᱹᱣᱨᱤᱡ ᱛᱮ ᱥᱩᱫ ᱫᱚ ᱛᱚᱞ ᱠᱟᱛᱮᱫ ᱟᱭᱱᱚᱢ ᱠᱟᱡᱚᱞᱟᱱᱟᱜ ᱢᱟᱹᱦᱤᱨ ᱨᱩᱯ ᱛᱮ ᱠᱚᱞᱮ ᱨᱮ ᱡᱟᱹᱞᱤ ᱜᱤᱫᱟᱹᱨ ᱦᱮᱣ ᱦᱚᱵᱚᱨ ᱠᱟᱛᱮᱫ ᱵᱟᱹᱡᱩ ᱦᱚᱨᱚᱜ ᱠᱟᱛᱮᱫ ᱡᱷᱚᱢᱚᱨ ᱡᱷᱚᱢᱚᱨ ᱫᱷᱩᱲᱤ ᱫᱚ ᱰᱤᱜᱤᱨ ᱰᱤᱜᱤᱨ ᱚᱴᱟᱝ ᱠᱟᱛᱮᱫ ᱟᱫᱚᱢ ᱠᱚᱫᱚ ᱦᱟᱹᱛᱤ ᱪᱮᱛᱟᱱ ᱞᱤᱥᱚᱭ ᱞᱚᱥᱚᱭ, ᱟᱨᱦᱚᱸ ᱥᱟᱫᱚᱢ ᱪᱮᱛᱟᱱ ᱦᱟᱱ ᱦᱟᱱ, ᱦᱟᱱᱛᱮ ᱱᱟᱛᱮ ᱠᱷᱚᱱ ᱵᱚᱨᱚᱛ ᱵᱚᱨᱚᱛ ᱵᱟᱹᱫᱽ ᱵᱟᱹᱭᱦᱟᱹᱲ ᱨᱮ ᱪᱮᱦᱮᱞ ᱪᱮᱯᱮᱞ ᱥᱮᱨᱟᱞᱤ ᱠᱚ ᱪᱟᱯᱮᱜ ᱞᱮᱠᱟ ᱫᱤᱥᱚᱢ ᱫᱤᱥᱩᱣᱟᱹ ᱛᱮ ᱵᱩᱨᱩ ᱫᱷᱟᱥᱱᱟ ᱜᱚᱴᱟ ᱯᱮᱨᱮᱡ ᱮᱱᱟ᱾ ᱡᱟᱹᱲᱤ ᱯᱩᱨᱩᱫᱷᱩᱞ ᱦᱚᱲ ᱠᱚ ᱥᱟᱞᱟᱜ ᱴᱟᱢᱟᱠ ᱞᱟᱡ ᱦᱚᱲ ᱠᱚᱫᱚ ᱫᱟᱨᱮ ᱵᱩᱴᱟᱹ ᱠᱚᱨᱮ ᱟᱴᱮᱫ ᱫᱷᱤᱨᱤ ᱪᱮᱛᱟᱱ ᱴᱷᱟᱸᱭ ᱫᱩᱲᱩᱵ ᱫᱩᱲᱩᱵ, ᱫᱟᱲᱮᱭᱟᱱ ᱦᱚᱲ ᱠᱚ ᱡᱚᱛᱚ ᱡᱷᱟᱢᱠᱟ ᱡᱷᱟᱹᱠᱩᱨ ᱫᱟᱨᱮ ᱠᱚᱨᱮ ᱦᱟᱹᱲᱩ ᱞᱮᱠᱟ ᱡᱷᱤᱞᱞᱚ ᱛᱷᱤᱨ ᱠᱟᱛᱮᱫ, ᱟᱨᱦᱚᱸ ᱦᱩᱰᱤᱧ ᱦᱩᱰᱤᱧ ᱢᱟᱹᱭ ᱵᱟᱹᱵᱩ ᱠᱚ ᱥᱟᱞᱟᱜ ᱴᱮᱨᱟ ᱞᱤᱸᱫᱟᱹ ᱦᱚᱲ ᱠᱚ ᱡᱚᱛᱚ ᱵᱩᱱᱩᱢ ᱪᱩᱲᱟᱹ ᱨᱮ ᱪᱩᱸᱰᱩᱜ ᱠᱟᱛᱮᱫ ᱵᱩᱨᱩ ᱫᱟᱸᱫᱮᱨ ᱜᱮᱠᱚ ᱠᱚᱭᱚᱜ ᱟᱠᱟᱫ᱾ ᱱᱚᱛᱮ ᱩᱱᱤ ᱥᱟᱹᱫᱷᱩ ᱢᱟᱦᱟᱨᱟᱡᱽ ᱠᱚᱲᱟᱢ ᱨᱮ ᱛᱤᱡᱚᱲ ᱠᱟᱛᱮᱫ, ᱢᱮᱫ ᱠᱤᱱ ᱵᱮᱫ ᱠᱟᱛᱮᱫ, ᱠᱟᱢᱨᱩ ᱜᱩᱨᱩ ᱞᱮᱠᱟᱭ ᱮᱦᱚᱵ ᱠᱮᱫᱟ ᱢᱤᱫ ᱞᱮᱛᱟᱲ ᱡᱷᱟᱨᱱᱤ ᱢᱟᱱᱛᱟᱨ ᱟᱛᱮ ᱵᱤᱱᱛᱤ ᱵᱟᱠᱷᱮᱲ᱾ ᱥᱮᱛᱟᱜ ᱠᱷᱚᱱ ᱛᱤᱠᱤᱱ ᱮᱱᱟ, ᱛᱤᱠᱤᱱ ᱛᱟᱭᱚᱢ ᱛᱟᱨᱟᱥᱤᱧ ᱮᱱᱟ᱾ ᱠᱚᱭᱚᱜ ᱠᱚᱭᱚᱜ ᱛᱮᱜᱮ ᱢᱟᱸᱡᱟᱱ ᱮᱱᱟ᱾ ᱧᱮᱞ ᱧᱮᱞ ᱛᱮᱜᱮ ᱥᱮᱨᱢᱟ ᱥᱟᱹᱲᱤᱢ ᱫᱟᱜ ᱵᱟᱦᱟ ᱛᱮ ᱯᱮᱨᱮᱡ ᱮᱱᱟ᱾ ᱢᱟᱱᱛᱟᱨ ᱵᱟᱠᱷᱮᱲ ᱵᱟᱠᱷᱮᱲ ᱥᱟᱹᱫᱷᱩ ᱢᱟᱦᱟᱨᱟᱡᱽ ᱢᱮᱞᱟᱱ ᱫᱷᱤᱨᱤ ᱪᱟᱹᱴᱟᱹᱱ ᱪᱮᱛᱟᱱ ᱰᱤᱢᱯᱟᱹ ᱫᱟᱲᱟᱝ ᱠᱟᱛᱮ ᱮ ᱚᱪᱮᱛ ᱮᱱᱟ᱾ ᱮᱱᱦᱚᱸ ᱰᱷᱤᱝᱠᱤ ᱞᱮᱠᱟᱱ ᱵᱤᱧ ᱠᱟᱹᱨᱤ ᱱᱟᱜᱤᱱ ᱞᱮᱧ ᱵᱚᱧ ᱠᱟᱛᱮ ᱵᱟᱭ ᱩᱰᱩᱝ ᱞᱮᱱ᱾ ᱚᱱᱟᱛᱮ ᱫᱤᱥᱚᱢ ᱫᱤᱥᱩᱣᱟᱹ ᱡᱚᱛᱚ ᱦᱟᱭᱪᱚᱜ ᱠᱟᱛᱮ ᱠᱚ ᱦᱟᱲᱟᱜ ᱮᱱ᱾ ᱦᱟᱭ ᱱᱤᱥᱟᱹᱥ ᱠᱟᱛᱮ ᱚᱲᱟᱜ ᱠᱚ ᱨᱩᱣᱟᱹᱲ ᱮᱱ᱾ ᱤᱧᱟᱹᱜ ᱢᱩᱪᱟᱹᱫ ᱚᱱᱚᱬᱦᱮ ᱫᱚ ᱦᱩᱭᱩᱜ ᱠᱟᱱᱟ ᱡᱤᱣᱤ ᱱᱟᱥᱟᱣ᱾ ᱥᱤᱢᱟᱹᱥᱩᱱ ᱥᱟᱺᱜᱤᱧ ᱥᱮᱨᱢᱟ ᱨᱮ ᱰᱤᱜᱤᱢᱤᱜᱤ ᱡᱩᱞᱩᱜ ᱥᱤᱧ ᱵᱚᱸᱜᱟ ᱵᱮᱲᱦᱟᱭ ᱥᱮᱨᱢᱟ ᱡᱟᱞᱟᱝ ᱡᱟᱞᱟᱝ ᱦᱚᱨᱚᱜ ᱫᱮᱭᱟ ᱨᱮ ᱜᱷᱮᱨᱮ ᱜᱷᱮᱥᱮ ᱟᱹᱪᱩᱨᱮ ᱵᱤᱦᱩᱨᱮ ᱫᱷᱟᱹᱨᱛᱤ ᱛᱟᱞᱟ, ᱤᱧ ᱫᱚ ᱢᱤᱱᱟᱹᱧ ᱱᱤᱨᱡᱟᱞᱟ᱾ ᱟᱹᱰᱤ ᱥᱚᱦᱟᱜᱽ ᱫᱩᱞᱟᱹᱲ ᱥᱟᱞᱟᱜ ᱮᱸᱜᱟᱛ ᱠᱩᱠᱷᱤ ᱨᱮ ᱱᱤᱫᱷᱚᱠ ᱡᱟᱹᱯᱤᱫ ᱥᱚᱱᱟ ᱜᱤᱫᱟᱹᱨ ᱦᱚᱵᱚᱨ ᱞᱮᱠᱟ᱾ ᱡᱮ ᱦᱤᱞᱳᱜ ᱰᱤᱜᱤᱢᱤᱜᱤ ᱥᱚᱦᱟᱱ ᱯᱩᱨᱤ ᱠᱷᱚᱱ ᱦᱚᱥᱚᱨ ᱟᱬᱜᱚ ᱞᱤᱱᱟᱹᱧ, ᱮᱱ ᱦᱤᱞᱳᱜ ᱫᱷᱟᱹᱨᱛᱤ ᱜᱚᱭ ᱟᱛᱟᱝ ᱞᱤᱫᱤᱧ ᱟᱹᱰᱤ ᱫᱩᱞᱟᱹᱲ ᱡᱚᱛᱚᱱ ᱥᱟᱞᱟᱜ, ᱟᱞᱟᱲᱚ ᱫᱩᱞᱟᱹᱲᱚ ᱟᱛᱱᱟᱜ ᱥᱟᱠᱟᱢ ᱛᱮ ᱡᱮᱢᱚᱱ᱾ ᱡᱷᱚᱢᱚᱨ ᱡᱟᱹᱲᱤ ᱫᱟᱜ ᱨᱮ, ᱨᱤᱢᱤᱞ ᱦᱩᱫᱩᱲ ᱦᱚᱭ ᱨᱮ, ᱥᱮᱸᱜᱮᱞ ᱡᱟᱹᱲᱤ ᱫᱟᱜ ᱨᱮ, ᱨᱮᱭᱟᱲ ᱦᱤᱸᱥᱤᱫ ᱦᱚᱭ ᱨᱮ, ᱥᱤᱢ ᱮᱸᱜᱟ ᱥᱤᱠᱮ ᱜᱩᱜᱩᱫ ᱫᱚᱦᱚ ᱟᱠᱟᱫᱤᱧᱟ᱾ ᱨᱮᱸᱜᱮᱡ ᱛᱮᱛᱟᱝ ᱨᱮ ᱡᱚᱢᱟᱜ ᱧᱩᱭᱟᱜ ᱡᱚᱛᱚᱣᱟᱜ ᱮᱢ ᱠᱟᱛᱮ ᱛᱩᱠᱟᱹ ᱨᱮᱱ ᱪᱮᱬᱮ ᱦᱚᱯᱚᱱ ᱞᱮᱠᱟ ᱵᱟᱧᱪᱟᱣ ᱫᱚᱦᱚ ᱟᱠᱟᱫᱤᱧᱟ᱾ ᱮᱱᱦᱚᱸ ᱱᱚᱣᱟ ᱡᱤᱣᱤ ᱫᱚ ᱡᱟᱨᱮ ᱪᱟᱞᱟᱜ ᱥᱟᱱᱟᱭᱮᱭᱟ ᱵᱟᱨᱮ ᱵᱟᱨᱮ, ᱛᱚᱯᱟᱜ ᱠᱟᱛᱮ ᱡᱚᱛᱚ ᱛᱚᱱᱚᱞ ᱢᱟᱹᱦᱤᱨ ᱢᱩᱦᱱᱤ ᱡᱮᱜᱮᱫ ᱯᱟᱸᱡᱟ ᱯᱟᱸᱡᱟ ᱠᱷᱟᱹᱞᱤ᱾ ᱯᱷᱤᱱᱤᱠᱥ ᱪᱮᱬᱮ ᱯᱟᱨᱟ ᱡᱩᱞᱩᱜ ᱥᱟᱨᱟ ᱥᱮᱸᱜᱮᱞ ᱛᱟᱞᱟ ᱫᱚᱱ ᱠᱷᱟᱸᱡᱚ ᱠᱟᱛᱮ ᱡᱤᱣᱤ ᱱᱟᱥᱟᱣ ᱞᱟᱹᱜᱤᱫ᱾ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢ ᱠᱮᱫ ᱛᱟᱵᱚᱱᱟᱯᱮ ᱚᱱᱚᱬᱦᱮ, ᱚᱬᱦᱮ ᱠᱮᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱡᱟᱹᱨᱩᱢ ᱢᱟᱦᱟ᱾ ᱟᱠᱟᱥᱵᱟᱬᱤ ᱠᱳᱞᱠᱟᱛᱟ ᱨᱮᱭᱟᱜ ᱢᱳᱭᱛᱨᱤ ᱩᱪᱷᱟᱹᱱ ᱛᱟᱞᱢᱟ ᱠᱷᱚᱱ ᱵᱟᱹᱥᱤᱭᱟᱹᱢ 12 ᱴᱟᱲᱟᱝ 30 ᱴᱤᱲᱤᱡ ᱠᱷᱚᱱ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱥᱟᱨ ᱥᱟᱹᱜᱩᱱ ᱵᱟᱯᱞᱟ ᱨᱮᱭᱟᱜ ᱤᱨᱟᱹᱞ ᱟᱱᱟᱜ ᱦᱟᱹᱴᱤᱧ᱾ ᱥᱟᱯᱲᱟᱣ ᱨᱮᱫᱚ ᱠᱚᱢᱚᱞ ᱦᱮᱢᱵᱽᱨᱚᱢ ᱟᱨ ᱥᱟᱶᱛᱮᱱ ᱠᱚ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢᱚᱜᱼᱟ ᱠᱟᱹᱦᱱᱤ ᱚᱠᱚᱭ ᱪᱮᱫ ᱮᱢ ᱢᱮᱛᱟᱭᱟ᱾ ᱠᱟᱹᱦᱱᱤ ᱫᱚᱭ ᱞᱟᱹᱭᱟ ᱨᱟᱠᱷᱚ ᱦᱚᱨᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾